ᱤᱯᱤᱞ ᱵᱟᱨᱟᱵᱟᱨᱤ ᱵᱚᱭᱦᱟ ᱢᱤᱥᱨᱟ, ᱮᱛᱚᱢ ᱠᱚᱧᱮ ᱥᱟᱢᱟᱝ ᱯᱟᱹᱪᱷᱞᱟᱹ ᱠᱷᱚᱱ ᱥᱮᱴᱮᱨ ᱟᱠᱟᱱ ᱢᱟᱹᱡᱷᱤ ᱵᱟᱵᱟ, ᱢᱟᱹᱡᱷᱤ ᱟᱭᱳ, ᱫᱟᱹᱭ ᱫᱟᱫᱟ, ᱢᱟᱹᱭ ᱵᱟᱹᱵᱩ, ᱥᱟᱱᱟᱢ ᱠᱚᱜᱮ ᱤᱧ ᱯᱟᱦᱴᱟ ᱠᱷᱚᱱ ᱚᱛ ᱡᱟᱯᱟᱜ ᱜᱚᱰ ᱡᱚᱦᱟᱨ᱾ ᱛᱮᱦᱮᱧ 119 ᱥᱮᱨᱢᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱵᱚᱱ ᱢᱟᱱᱟᱣ ᱵᱟᱛᱟᱣᱮᱫᱼᱟ᱾ ᱚᱱᱟ ᱡᱟᱱᱟᱢ ᱢᱟᱦᱟ ᱢᱟᱱᱟᱣ ᱵᱟᱛᱟᱣ ᱨᱮᱭᱟᱜ ᱱᱤᱛ ᱫᱚ ᱢᱩᱪᱟᱹᱫ ᱥᱮᱱ ᱦᱟᱸᱜ ᱥᱮᱴᱮᱨ ᱟᱠᱟᱱᱟ᱾ ᱟᱫᱚ ᱨᱚᱲ ᱛᱮᱭᱟᱜ ᱵᱟᱹᱲᱛᱤ ᱫᱚ ᱪᱮᱫ ᱦᱚᱸ ᱵᱟᱹᱱᱩᱜᱼᱟ᱾ ᱱᱤᱜ ᱱᱤᱭᱟᱹ ᱦᱩᱰᱤᱧ ᱧᱚᱜ ᱵᱚᱱ ᱵᱩᱡᱷᱟᱹᱣᱟ, ᱡᱟᱦᱟᱸ ᱱᱚᱣᱟ ᱟᱲᱟᱝ ᱡᱟᱦᱟᱸᱭᱟᱜ ᱞᱩᱛᱩᱨ ᱨᱮ ᱛᱟᱠᱮᱨ ᱥᱮᱴᱮᱨᱚᱜ ᱠᱷᱟᱱ ᱠᱟᱹᱡ ᱪᱩᱞᱩᱝ ᱨᱮᱵᱮᱫ ᱠᱟᱛᱮ ᱵᱚᱱ ᱫᱚᱦᱚᱭᱟ᱾ ᱨᱚᱲ ᱛᱮᱫᱚ ᱛᱟᱵᱮᱱ ᱫᱚ ᱵᱟᱝ ᱞᱚᱦᱚᱫᱚᱜᱼᱟ᱾ ᱨᱚᱲ ᱛᱮᱫᱚ ᱛᱟᱵᱮᱱ ᱫᱚ ᱵᱟᱝ ᱞᱚᱦᱚᱫᱚᱜᱼᱟ, ᱫᱟᱜ ᱟᱱᱟ ᱞᱚᱦᱚᱫᱚᱜᱼᱟ᱾ ᱫᱟᱜ ᱫᱚ ᱚᱠᱟᱨᱮ ᱵᱚᱱ ᱧᱟᱢᱟ? ᱚᱱᱟ ᱠᱚᱫᱚ ᱟᱵᱚᱣᱟᱜ ᱦᱩᱫᱤᱥ ᱫᱤᱥᱟᱹ ᱨᱮ ᱥᱟᱱᱟᱢ ᱠᱚᱣᱟᱜ ᱜᱮ ᱢᱮᱱᱟᱜᱼᱟ᱾ ᱟᱵᱚ ᱴᱷᱮᱱ ᱨᱚᱲ ᱫᱚ ᱟᱹᱰᱤ ᱜᱟᱱ ᱢᱮᱱᱟᱜᱼᱟ, ᱚᱵᱷᱟᱵᱽ ᱟᱵᱚ ᱴᱷᱮᱱ ᱫᱟᱜ ᱵᱟᱹᱱᱩᱜᱼᱟ, ᱡᱟᱦᱟᱸ ᱦᱚᱛᱮᱛᱮ ᱡᱟᱦᱟᱱ ᱫᱟᱨᱮ ᱜᱮ ᱵᱟᱭ ᱥᱟᱜᱮᱱ ᱫᱟᱲᱮᱭᱟᱜ ᱠᱟᱱᱟ᱾ ᱡᱟᱦᱟᱸ ᱠᱷᱟᱹᱛᱤᱨ ᱫᱷᱟᱹᱨᱛᱤ ᱫᱩᱱᱤᱭᱟᱹ ᱨᱮ ᱟᱭᱢᱟ ᱡᱟᱹᱛᱤ ᱠᱚᱵᱚᱱ ᱧᱮᱞᱮᱫ ᱠᱚᱣᱟ, ᱫᱷᱚᱨᱚᱢ ᱦᱚᱸᱵᱚᱱ ᱧᱮᱞᱮᱫᱼᱟ, ᱞᱮᱠᱷᱟᱛᱮ ᱡᱟᱹᱱᱤᱡ ᱵᱟᱝ ᱪᱟᱵᱟᱜᱼᱟ᱾ ᱱᱩᱱᱟᱹᱜ ᱫᱷᱚᱨᱚᱢ, ᱱᱩᱱᱟᱹᱜ ᱡᱟᱹᱛᱤ ᱛᱟᱦᱮᱱ ᱛᱩᱞᱩᱡ ᱱᱚᱣᱟ ᱫᱷᱟᱹᱨᱛᱤ ᱨᱮ ᱥᱟᱹᱨᱤ ᱜᱮ ᱠᱤ ᱪᱟᱵᱟ ᱟᱠᱟᱱᱟ ᱱᱤᱛ ᱦᱚᱸ ᱛᱟᱢᱟᱜ ᱛᱟᱯᱟᱢ ᱛᱩᱯᱩᱫ? ᱥᱟᱹᱨᱤ ᱜᱮ ᱠᱤ ᱪᱟᱵᱟ ᱟᱠᱟᱱᱟ ᱱᱤᱛ ᱦᱚᱸ ᱨᱮᱯᱮᱡ ᱨᱟᱯᱟᱪᱟᱜ? ᱥᱟᱹᱨᱤ ᱜᱮ ᱠᱤ ᱪᱟᱵᱟ ᱟᱠᱟᱱᱟ ᱱᱤᱛ ᱦᱚᱸ ᱢᱟᱭᱟᱢ ᱞᱤᱸᱜᱤ? ᱡᱟᱦᱟᱸ ᱠᱟᱨᱚᱱ ᱛᱮ ᱛᱤᱱᱟᱹᱜ ᱟᱭᱳ ᱦᱚᱲ ᱰᱟᱺᱜᱩᱣᱟᱹ ᱛᱮᱠᱚ ᱨᱟᱺᱰᱤᱜ ᱠᱟᱱᱟ, ᱛᱤᱱᱟᱹᱜ ᱠᱟᱹᱡ ᱠᱟᱹᱡ ᱜᱤᱫᱽᱨᱟᱹ ᱟᱛᱨᱟ ᱨᱮᱠᱚ ᱴᱩᱣᱟᱹᱨᱚᱜ ᱠᱟᱱᱟ, ᱛᱤᱱᱟᱹᱜ ᱜᱷᱟᱨᱚᱸᱡᱽ ᱰᱤᱧ ᱰᱟᱵᱩᱨᱚᱜ ᱠᱟᱱᱟ᱾ ᱱᱚᱜᱼᱚ ᱱᱚᱝᱠᱟ ᱠᱟᱛᱮ ᱫᱷᱟᱹᱨᱛᱤ ᱨᱮ ᱡᱟᱦᱟᱸᱭ ᱡᱟᱹᱛᱤ ᱠᱚ ᱛᱤᱱᱟᱹᱜ ᱫᱩᱠ ᱦᱟᱨᱠᱮᱛ ᱥᱟᱦᱟᱣ ᱠᱟᱛᱮ ᱟᱠᱚᱣᱟᱜ ᱥᱟᱱᱟᱢᱟᱜ ᱩᱴᱤ ᱩᱴᱤ ᱠᱚ ᱥᱟᱵ ᱫᱚᱦᱚ ᱟᱠᱟᱫᱼᱟ, ᱚᱱᱟ ᱠᱚ ᱥᱟᱵ ᱫᱚᱦᱚ ᱠᱷᱟᱹᱛᱤᱨ ᱯᱚᱱᱰᱤᱛ ᱵᱟᱵᱟ ᱢᱤᱫᱴᱟᱝ ᱨᱚᱲ ᱦᱚᱴᱚ ᱟᱠᱟᱫᱼᱟ, ᱛᱤᱥ ᱦᱚᱸ ᱱᱩᱭ ᱫᱚ ᱠᱳᱱᱳ ᱢᱤᱫᱴᱟᱝ ᱡᱟᱹᱛᱤ ᱫᱚ ᱵᱟᱭ ᱞᱟᱹᱭ ᱠᱟᱫᱮᱭᱟ᱾ ᱟᱵᱚ ᱱᱚᱣᱟ ᱫᱤᱥᱚᱢ ᱨᱤᱱ ᱡᱟᱦᱟᱸ ᱜᱮ ᱟᱹᱫᱤᱵᱟᱹᱥᱤ ᱜᱩᱴ ᱨᱤᱱ ᱡᱟᱹᱛᱤ ᱠᱚ ᱢᱮᱱᱟᱜ ᱠᱚᱣᱟ, ᱡᱷᱚᱛᱚ ᱠᱚᱣᱟᱜ ᱵᱷᱟᱹᱞᱟᱹᱭ ᱞᱟᱹᱜᱤᱫ ᱮ ᱢᱮᱱ ᱦᱚᱴᱚ ᱟᱠᱟᱫᱼᱟ᱾ ᱚᱱᱟᱛᱮᱭ ᱢᱮᱱ ᱟᱠᱟᱫᱼᱟ, ᱮᱛᱚᱦᱚᱵ ᱨᱮᱵᱚᱱ ᱥᱮᱨᱮᱧ ᱠᱮᱫ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱥᱟᱹᱨᱤ ᱜᱮ ᱠᱤ ᱟᱵᱚ ᱟᱵᱚᱣᱟᱜ ᱚᱲᱟᱜ ᱫᱩᱣᱟᱹᱨ ᱵᱚᱱ ᱧᱮᱞᱮᱜᱼᱟ? ᱟᱵᱚᱣᱟᱜ ᱡᱟᱹᱛᱤ ᱞᱟᱹᱜᱤᱫ ᱟᱵᱚ ᱵᱚᱱ ᱧᱮᱞᱮᱜᱼᱟ? ᱵᱟᱵᱚᱱ ᱧᱮᱞᱮᱜᱼᱟ᱾ ᱧᱮᱞ ᱞᱮᱠᱷᱟᱱ ᱟᱨ ᱠᱚ ᱞᱮᱠᱟ ᱟᱵᱚᱣᱟᱜ ᱦᱚᱸ ᱡᱷᱚᱛᱚᱣᱟᱜ ᱚᱱᱠᱟ ᱧᱮᱞ ᱧᱟᱢ ᱠᱚᱜᱼᱟ᱾ ᱚᱲᱟᱜ ᱫᱩᱣᱟᱹᱨ, ᱯᱟᱠᱟ ᱫᱚᱞᱟᱱ, ᱜᱟᱹᱰᱤ ᱵᱟᱹᱰᱤ, ᱥᱟᱱᱟᱢᱟᱜ ᱛᱮ ᱠᱮᱴᱮᱡ ᱵᱚᱱ ᱛᱟᱦᱮᱸ ᱠᱚᱜᱼᱟ᱾ ᱪᱤᱠᱟᱹᱲ ᱜᱮ ᱡᱷᱟᱸᱠ ᱡᱷᱟᱸᱠ ᱵᱚᱱ ᱫᱟᱬᱟ ᱵᱟᱲᱟ ᱠᱮᱭᱟ᱾ ᱢᱮᱱᱠᱷᱟᱱ ᱫᱩᱠ ᱨᱮᱭᱟᱜ ᱠᱟᱛᱷᱟ, ᱛᱮᱦᱮᱧ ᱚᱠᱟ ᱨᱮᱪᱚ ᱵᱚᱱ ᱟᱫ ᱟᱠᱟᱱ, ᱚᱠᱟ ᱨᱮᱪᱚ ᱵᱚᱱ ᱫᱟᱨᱟᱢ ᱟᱠᱟᱱ, ᱚᱱᱟ ᱡᱟᱭᱜᱟ ᱨᱮ ᱵᱟᱵᱚᱱ ᱥᱮᱴᱮᱨ ᱫᱟᱲᱮᱭᱟᱜ ᱠᱟᱱᱟ᱾ ᱡᱟᱹᱱᱤᱡ ᱠᱷᱟᱱ ᱚᱱᱟ ᱚᱱᱩᱵᱷᱚᱵ ᱨᱮᱭᱟᱜ ᱦᱟᱛᱟᱝ ᱨᱮ ᱡᱟᱭᱜᱟ ᱵᱟᱝ ᱦᱤᱡᱩᱜ ᱠᱟᱱ, ᱵᱟᱝᱠᱷᱟᱱ ᱟᱵᱚᱨᱮᱱ ᱦᱟᱯᱲᱟᱢ ᱠᱚ ᱡᱟᱹᱱᱤᱡ ᱠᱷᱟᱱ ᱚᱱᱠᱟᱱ ᱦᱚᱨ ᱰᱟᱦᱟᱨ ᱵᱟᱠᱚ ᱩᱨᱟᱹᱞ ᱦᱚᱴᱚ ᱟᱠᱟᱫ ᱵᱚᱱ᱾ ᱚᱱᱠᱟᱱ ᱠᱟᱛᱷᱟ ᱫᱚ ᱵᱟᱝ, ᱦᱚᱨ ᱰᱟᱦᱟᱨ ᱫᱚᱠᱚ ᱩᱨᱟᱹᱞ ᱦᱚᱴᱚ ᱟᱠᱟᱫᱼᱟ, ᱠᱤᱱᱛᱩ ᱚᱱᱟ ᱢᱟᱱᱟᱣ ᱵᱟᱛᱟᱣ ᱨᱮᱵᱚᱱ ᱠᱚᱢ ᱟᱠᱟᱫᱼᱟ᱾ ᱢᱟᱱᱟᱣ ᱵᱟᱛᱟᱣ ᱞᱮᱠᱷᱟᱱ ᱜᱮ ᱥᱟᱱᱟᱢ ᱡᱤᱱᱤᱥ ᱦᱩᱭᱩᱜᱼᱟ᱾ ᱵᱤᱱ ᱢᱟᱱᱟᱣ ᱵᱟᱛᱟᱣ ᱛᱮᱫᱚ ᱚᱠᱟ ᱦᱚᱸ ᱵᱟᱝ ᱵᱮᱱᱟᱜᱼᱟ᱾ ᱯᱚᱱᱰᱤᱛ ᱦᱟᱲᱟᱢᱟᱜ ᱡᱟᱦᱟᱸ ᱦᱚᱨ ᱰᱟᱦᱟᱨ, ᱫᱷᱟᱹᱨᱛᱤᱭᱟᱜ ᱡᱷᱚᱛᱚ ᱠᱷᱚᱱ ᱥᱚᱨᱮᱥ ᱦᱚᱨ ᱰᱟᱦᱟᱨ, ᱥᱟᱱᱟᱢ ᱡᱟᱹᱛᱤ ᱠᱚᱠᱚ ᱟᱯᱱᱟᱨ ᱟᱠᱟᱫᱼᱟ, ᱚᱱᱟ ᱫᱚ ᱚᱞᱚᱜ ᱯᱟᱲᱦᱟᱣ, ᱜᱮᱭᱟᱱ ᱥᱮᱭᱟᱱ ᱟᱨᱡᱟᱣ᱾ ᱚᱞᱚᱜ ᱯᱟᱲᱦᱟᱣ ᱵᱮᱜᱚᱨ ᱛᱮ ᱚᱠᱚᱭ ᱡᱟᱹᱛᱤ, ᱚᱠᱚᱭ ᱢᱟᱹᱱᱢᱤ ᱞᱟᱦᱟ ᱥᱮᱱ ᱵᱟᱭ ᱪᱟᱞᱟᱣ ᱫᱟᱲᱮᱭᱟᱜᱼᱟ, ᱵᱩᱫᱷᱤ ᱫᱤᱥᱟᱹ ᱵᱟᱭ ᱧᱟᱢ ᱫᱟᱲᱮᱭᱟᱜᱼᱟ᱾ ᱚᱞᱚᱜ ᱨᱮ ᱟᱵᱚ ᱵᱚᱱ ᱢᱩᱥᱠᱤᱞᱚᱜ ᱠᱟᱱ ᱛᱟᱦᱮᱸᱫ᱾ ᱟᱵᱚ ᱫᱚ ᱫᱤᱠᱩ ᱨᱚᱲ ᱦᱚᱸ ᱵᱷᱟᱹᱜᱤᱛᱮ ᱵᱟᱵᱚᱱ ᱵᱟᱰᱟᱭᱟ, ᱩᱱᱠᱩᱣᱟᱜ ᱟᱹᱨᱤᱪᱟᱹᱞᱤ ᱦᱚᱸ ᱵᱟᱵᱚᱱ ᱵᱩᱡᱷᱟᱹᱣ ᱫᱟᱲᱮᱭᱟᱜᱼᱟ᱾ ᱛᱟᱦᱞᱮ ᱠᱷᱟᱱ ᱩᱱᱠᱩ ᱥᱟᱞᱟᱜ ᱵᱚᱱ ᱚᱞ ᱯᱟᱲᱦᱟᱣ ᱠᱷᱟᱱ ᱟᱠᱚ ᱥᱟᱞᱟᱜ ᱥᱚᱢᱟᱱ ᱵᱷᱟᱵᱽᱛᱮ ᱛᱟᱞ ᱢᱤᱞᱟᱹᱣ ᱠᱟᱛᱮ ᱵᱟᱵᱚᱱ ᱪᱟᱞᱟᱣ ᱫᱟᱲᱮᱭᱟᱜᱼᱟ, ᱛᱟᱭᱚᱢ ᱟᱨ ᱛᱟᱭᱚᱢ ᱨᱮᱜᱮ ᱵᱚᱱ ᱛᱟᱦᱮᱱᱟ᱾ ᱚᱱᱟᱛᱮ ᱤᱱᱟᱹ ᱦᱤᱞᱳᱜ ᱱᱚᱣᱟ ᱫᱤᱥᱚᱢ ᱨᱤᱱ ᱟᱵᱚᱨᱤᱱ ᱜᱩᱨᱩ ᱠᱚ ᱩᱱ ᱡᱚᱠᱷᱚᱱ ᱠᱚ ᱛᱟᱦᱮᱸ ᱠᱟᱱᱟ, ᱟᱸᱡᱚᱢ ᱟᱠᱟᱫ ᱜᱮᱭᱟᱵᱚᱱ, ᱢᱟᱲᱟᱝ ᱡᱚᱭᱯᱟᱞ ᱥᱤᱝ ᱢᱩᱱᱰᱟ, ᱤᱱᱟᱹ ᱥᱟᱶᱛᱮ ᱞᱟᱠᱚ ᱵᱚᱫᱨᱟ ᱜᱚᱢᱠᱮ, ᱤᱱᱟᱹ ᱥᱟᱶᱛᱮ ᱯᱨᱚᱦᱞᱟᱫ ᱛᱤᱨᱠᱤ, ᱚᱱᱟ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ, ᱥᱟᱶᱛᱮ ᱥᱩᱱᱟᱹᱨᱟᱢ ᱥᱚᱨᱮᱱ, ᱱᱚᱝᱠᱟᱱ ᱞᱟᱹᱴᱩ ᱞᱟᱹᱴᱩ ᱜᱩᱨᱩ ᱠᱚ ᱢᱤᱫ ᱴᱷᱮᱱ ᱫᱩᱲᱩᱵ ᱧᱟᱯᱟᱢ ᱠᱟᱛᱮ ᱠᱚ ᱜᱚᱴᱟ ᱠᱮᱜᱼᱟ, ᱪᱤᱠᱤ ᱵᱟᱝᱠᱷᱟᱱ ᱚᱞᱚᱜ ᱟᱵᱚᱱ ᱪᱮᱫ ᱛᱮ? ᱱᱚᱜᱼᱚ ᱱᱚᱣᱟ ᱨᱮᱭᱟᱜ ᱨᱮᱸᱜᱮᱡ ᱱᱩᱭ ᱦᱟᱲᱟᱢᱮ ᱢᱮᱴᱟᱣ ᱦᱚᱴᱚ ᱟᱠᱟᱫ ᱛᱟᱵᱚᱱᱟ᱾ ᱡᱟᱦᱟᱸ ᱪᱤᱠᱤ ᱮᱢ ᱦᱚᱴᱚ ᱟᱠᱟᱫ ᱵᱚᱱᱟ, ᱱᱚᱜᱼᱚ ᱱᱚᱣᱟ ᱪᱤᱠᱤ ᱛᱮᱫᱚ ᱴᱷᱟᱢ ᱴᱷᱟᱢ ᱟᱵᱚᱣᱟᱜ ᱨᱚᱲ ᱟᱲᱟᱝ ᱚᱞ ᱨᱟᱠᱟᱵᱚᱜᱼᱟ᱾ ᱟᱨ ᱵᱟᱹᱠᱤ ᱮᱴᱟᱜ ᱪᱤᱠᱤ ᱛᱮᱫᱚ ᱟᱵᱚᱣᱟᱜ ᱨᱚᱲ ᱟᱲᱟᱝ ᱫᱚ ᱚᱱᱠᱟ ᱴᱷᱟᱢ ᱴᱷᱟᱢ ᱵᱟᱝ ᱨᱟᱠᱟᱵᱚᱜᱼᱟ᱾ ᱫᱟᱹᱭᱠᱟᱹ ᱞᱮᱠᱟᱛᱤᱧ ᱢᱮᱱ ᱞᱮᱠᱷᱟᱱ, ᱡᱩᱫᱤ ᱟᱵᱚ ᱫᱟᱹᱭ ᱵᱚᱱ ᱚᱞᱟ, ᱡᱩᱫᱤ ᱵᱟᱝᱞᱟ ᱛᱮ ᱫᱟᱹᱭ ᱵᱚᱱ ᱚᱞᱟ, ᱚᱱᱟ ᱫᱚ ᱪᱮᱫ ᱚᱞᱚᱜᱼᱟ? ᱫᱟᱭ᱾ ᱫᱟᱹᱭ ᱫᱚ ᱵᱟᱝ ᱚᱞᱚᱜᱼᱟ᱾ ᱡᱩᱫᱤ ᱱᱤᱛ ᱢᱟ ᱠᱟᱹᱡ ᱠᱟᱹᱡ ᱜᱤᱫᱽᱨᱟᱹ ᱠᱚ ᱢᱤᱰ ᱰᱮ ᱢᱤᱞ ᱠᱚ ᱧᱟᱢᱮᱫ ᱛᱟᱵᱚᱱᱟ, ᱚᱸᱰᱮ ᱢᱟ ᱡᱟᱹᱥᱛᱤ ᱠᱚ ᱮᱢᱟ ᱠᱚ ᱠᱟᱱᱟ ᱫᱟᱹᱞ᱾ ᱢᱟ ᱫᱟᱹᱞ ᱡᱩᱫᱤ ᱵᱟᱝᱞᱟ ᱛᱮᱵᱚᱱ ᱚᱞᱟ, ᱵᱟᱝᱠᱷᱟᱱ ᱤᱝᱞᱤᱥ ᱛᱮ ᱡᱟᱦᱟᱸ ᱜᱮ ᱢᱮᱱᱟᱜᱼᱟ, ᱡᱟᱦᱟᱱᱟᱜ ᱛᱮᱵᱚᱱ ᱚᱞᱟ, ᱪᱮᱫ ᱚᱞᱚᱜᱼᱟ? ᱢᱟ ᱟᱯᱟᱱ ᱟᱹᱯᱤᱱ ᱛᱮ ᱦᱟᱸᱜ ᱟᱠᱚᱣᱟᱜ ᱢᱚᱜᱚᱡ ᱨᱮ ᱤᱭᱟᱹᱭ ᱛᱟᱵᱚᱱ ᱯᱮ, ᱚᱱᱟ ᱫᱚ ᱦᱟᱸᱜ ᱚᱞᱚᱜᱼᱟ ᱫᱟᱞ᱾ ᱡᱩᱫᱤ ᱟᱵᱚᱨᱮᱱ ᱜᱤᱫᱽᱨᱟᱹ ᱠᱚ ᱱᱚᱣᱟ ᱫᱟᱞ ᱠᱟᱛᱷᱟ ᱠᱚ ᱟᱸᱡᱚᱢᱟ, ᱫᱩᱲᱩᱵ ᱠᱟᱛᱮ ᱠᱚ ᱡᱚᱢᱟ? ᱩᱱᱠᱩ ᱢᱟᱠᱚ ᱵᱚᱛᱚᱨ ᱡᱚᱝᱟ᱾ ᱱᱚᱜᱼᱚ ᱱᱚᱣᱟ ᱡᱟᱞᱟ ᱛᱟᱦᱮᱸ ᱠᱟᱱᱟ᱾ ᱟᱵᱚᱣᱟᱜ ᱟᱲᱟᱝ ᱥᱚᱴᱷᱤᱠ ᱥᱟᱺᱦᱤᱡ ᱮᱴᱟᱜ ᱪᱤᱠᱤ ᱛᱮ ᱵᱟᱝ ᱚᱞᱚᱜ ᱠᱟᱨᱚᱱ ᱛᱮ ᱱᱩᱭ ᱦᱟᱲᱟᱢ ᱤᱱᱟᱹ ᱦᱤᱞᱳᱜ ᱱᱚᱣᱟ ᱪᱤᱠᱟᱹᱛᱮ ᱥᱚᱴᱷᱤᱠ ᱥᱟᱺᱦᱤᱡ ᱫᱟᱹᱞ ᱚᱞᱚᱜᱼᱟ, ᱚᱱᱠᱟᱱ ᱪᱤᱠᱤ ᱵᱮᱱᱟᱣ ᱦᱚᱴᱚᱣᱟᱫ ᱵᱚᱱᱟ᱾ ᱚᱱᱟ ᱪᱤᱠᱤ ᱨᱮᱭᱟᱜ ᱩᱢᱮᱨ ᱛᱮᱦᱮᱧ 1925 ᱥᱟᱞ ᱨᱮ ᱟᱵᱚ ᱥᱟᱶᱛᱟ ᱨᱮ ᱨᱟᱸᱪᱤ ᱨᱮ ᱫᱩᱲᱩᱵ ᱠᱟᱛᱮ ᱠᱚ ᱜᱚᱴᱟ ᱠᱮᱜᱼᱟ ᱟᱨ ᱟᱵᱚ ᱥᱟᱶᱛᱟᱭ ᱪᱟᱞ ᱦᱚᱴᱚᱣᱟᱫ ᱵᱚᱱᱟ᱾ ᱛᱮᱦᱮᱧ ᱦᱟᱸᱜ 2025 ᱥᱟᱞ ᱥᱮᱴᱮᱨᱚᱜ ᱠᱟᱱᱟ, 24 ᱱᱚᱜᱼᱚᱭ 100 ᱥᱮᱨᱢᱟ ᱥᱮᱴᱮᱨᱚᱜ ᱠᱟᱱᱟ᱾ ᱥᱚᱴᱷᱤᱠ ᱥᱟᱺᱦᱤᱡ ᱵᱚᱱ ᱠᱟᱹᱢᱤ ᱞᱮᱠᱷᱟᱱ, ᱥᱚᱴᱷᱤᱠ ᱥᱟᱺᱦᱤᱡ ᱱᱚᱣᱟ ᱪᱮᱛᱟᱱ ᱨᱮ ᱫᱟᱭᱟ ᱫᱩᱞᱟᱹᱲ ᱛᱟᱦᱮᱸ ᱞᱮᱱ ᱛᱟᱵᱚᱱ ᱠᱷᱟᱱ, ᱥᱚᱴᱷᱤᱠ ᱥᱟᱺᱦᱤᱡ ᱡᱩᱫᱤ ᱟᱵᱚ ᱵᱚᱱ ᱦᱩᱫᱤᱥ ᱠᱮᱭᱟ, ᱱᱚᱣᱟ ᱪᱷᱟᱲᱟ ᱟᱵᱚᱣᱟᱜ ᱦᱚᱨ ᱰᱟᱦᱟᱨ ᱵᱟᱹᱱᱩᱜᱼᱟ, ᱛᱟᱦᱞᱮ ᱛᱮᱦᱮᱧ ᱛᱮ 100 ᱨᱮ ᱵᱟᱝ ᱨᱮᱦᱚᱸ 50 ᱡᱚᱱ ᱵᱚᱱ ᱪᱮᱫ ᱠᱮᱭᱟ, ᱠᱤᱱᱛᱩ ᱫᱩᱠ ᱨᱮᱭᱟᱜ ᱠᱟᱛᱷᱟ, ᱛᱮᱦᱮᱧ 100 ᱨᱮ ᱢᱤᱫ ᱦᱚᱲ ᱦᱚᱸ ᱵᱟᱵᱚᱱ ᱪᱮᱫ ᱟᱠᱟᱫᱼᱟ᱾ ᱱᱚᱝᱠᱟ ᱛᱮᱠᱤ ᱟᱵᱚ ᱵᱚᱱ ᱞᱟᱦᱟ ᱫᱟᱲᱮᱭᱟᱜᱼᱟ? ᱵᱟᱵᱚᱱ ᱞᱟᱦᱟ, ᱞᱟᱦᱟ ᱫᱚᱵᱚᱱ ᱞᱟᱦᱟᱜᱼᱟ, ᱛᱚᱵᱮ ᱟᱯᱱᱟᱨᱟᱜ ᱟᱫ ᱠᱟᱛᱮ᱾ ᱧᱮᱞᱚᱜ ᱠᱟᱱ ᱜᱮᱭᱟ, ᱵᱚᱱ ᱧᱮᱞᱮᱫ ᱠᱚᱣᱟ, ᱱᱚᱜᱼᱚᱭ ᱡᱟᱦᱟᱸ ᱛᱤᱱᱟᱹᱜ ᱠᱚ ᱚᱞ ᱠᱟᱜᱼᱟ, ᱠᱚ ᱯᱟᱲᱦᱟᱣ ᱠᱟᱜᱼᱟ, ᱟᱨ ᱟᱹᱰᱤ ᱠᱚ ᱰᱤᱜᱽᱨᱤ ᱠᱟᱜᱼᱟ, ᱞᱟᱹᱴᱩ ᱞᱟᱹᱴᱩ ᱠᱚ ᱪᱟᱹᱠᱨᱤ ᱠᱟᱜᱼᱟ, ᱵᱤᱱᱤᱢᱚᱭ ᱫᱚ ᱪᱮᱫ ᱦᱩᱭᱩᱜ ᱠᱟᱱᱟ? ᱩᱱᱠᱩ ᱟᱵᱚᱣᱟᱜ ᱞᱟᱭ ᱞᱟᱠᱪᱟᱨ ᱥᱟᱱᱟᱢᱟᱜ ᱠᱚ ᱦᱤᱲᱤᱧ ᱟᱠᱟᱫᱼᱟ, ᱨᱚᱲ ᱞᱟᱸᱫᱟ ᱥᱟᱱᱟᱢᱟᱜ ᱠᱚ ᱦᱤᱲᱤᱧ ᱟᱠᱟᱫᱼᱟ᱾ ᱚᱱᱠᱟ ᱠᱟᱛᱮ ᱜᱮ ᱢᱤᱫᱴᱟᱝ ᱡᱟᱹᱛᱤᱭᱟᱜ ᱞᱟᱵᱷ ᱦᱩᱭᱩᱜᱼᱟ? ᱩᱱᱠᱩ ᱨᱮᱱ ᱜᱤᱫᱽᱨᱟᱹ ᱯᱤᱫᱽᱨᱟᱹ ᱦᱚᱲᱛᱮ ᱨᱚᱲ ᱵᱟᱠᱚ ᱜᱟᱱ ᱫᱟᱲᱮᱭᱟᱜ ᱠᱟᱱᱟ᱾ ᱟᱵᱚᱣᱟᱜ ᱮᱱᱮᱡ ᱥᱮᱨᱮᱧ ᱠᱚ ᱦᱤᱲᱤᱧ ᱪᱟᱵᱟ ᱠᱮᱜᱼᱟ, ᱟᱵᱚᱣᱟᱜ ᱞᱟᱭᱼᱞᱟᱠᱪᱟᱨ ᱠᱚ ᱫᱮᱭᱟ ᱪᱟᱵᱟ ᱠᱮᱜᱼᱟ᱾ ᱱᱚᱝᱠᱟ ᱛᱮᱜᱮ ᱠᱤ ᱡᱟᱹᱛᱤ ᱵᱟᱧᱪᱟᱜᱼᱟ? ᱛᱟᱦᱚᱞᱮ ᱯᱟᱲᱦᱟᱣ ᱠᱟᱛᱮ ᱨᱮᱦᱚᱸ ᱟᱵᱚᱣᱟᱜ ᱡᱟᱹᱛᱤ ᱥᱟᱶᱛᱟ ᱵᱟᱝ ᱵᱟᱧᱪᱟᱜ ᱠᱟᱱᱟ᱾ ᱚᱱᱟ ᱛᱮᱜᱮ ᱱᱩᱭ ᱦᱟᱲᱟᱢᱮ ᱢᱮᱱ ᱠᱮᱭᱟ, ᱟᱵᱚᱣᱟᱜ ᱫᱷᱚᱨᱚᱢ ᱵᱚᱱ ᱫᱚᱦᱚᱭᱟ, ᱟᱵᱚᱣᱟᱜ ᱡᱟᱹᱛᱤ ᱵᱚᱱ ᱛᱤᱸᱜᱩᱭᱟ, ᱚᱱᱟ ᱛᱮᱜᱮ ᱟᱵᱚᱣᱟᱜ ᱡᱤᱣᱤ ᱡᱟᱹᱛᱤ ᱫᱚ ᱵᱟᱧᱪᱟᱜᱼᱟ᱾ ᱱᱤᱭᱟᱹ ᱵᱮᱵᱚᱥᱛᱷᱟ ᱜᱮ ᱫᱷᱟᱹᱨᱛᱤ ᱨᱤᱱ ᱮᱴᱟᱜ ᱠᱚᱠᱚ ᱵᱟᱧᱪᱟᱣ ᱟᱠᱟᱱᱟ᱾ ᱱᱩᱭ ᱦᱟᱲᱟᱢᱟᱜ 30ᱴᱤ ᱪᱤᱠᱤ ᱢᱩᱫᱽᱨᱮ ᱡᱩᱫᱤ ᱢᱚᱬᱮ ᱜᱚᱴᱟᱝ ᱪᱤᱠᱤ ᱢᱤᱫᱴᱟᱝ ᱦᱚᱲ ᱥᱚᱴᱷᱤᱠ ᱥᱟᱺᱦᱤᱡ ᱮ ᱪᱮᱫᱟ, ᱛᱟᱦᱚᱞᱮ ᱠᱷᱟᱱ ᱦᱩᱫᱤᱥ ᱛᱟᱵᱚᱱ ᱯᱮ, ᱩᱱᱤᱭᱟᱜ ᱟᱡᱟᱜ ᱡᱤᱭᱚᱱ ᱫᱚᱭ ᱥᱟᱶᱦᱟᱭ ᱛᱟᱭᱟ᱾ ᱮᱛᱚᱦᱚᱵ ᱞᱟᱭᱤᱱ ᱨᱮ ᱚᱞ ᱟᱠᱟᱫᱟᱭ, ᱚ, ᱚᱛ, ᱚᱜ, ᱚᱝ, ᱚᱞ᱾ ᱱᱚᱜᱼᱚ ᱱᱟ ᱢᱚᱬᱮ ᱜᱚᱴᱟᱝ ᱪᱤᱠᱤ, ᱱᱚᱜᱼᱚ ᱱᱟ ᱢᱚᱬᱮ ᱜᱚᱴᱟᱝ ᱪᱤᱠᱤ ᱨᱮ ᱫᱷᱟᱹᱨᱛᱤ ᱨᱤᱱ ᱥᱟᱱᱟᱢ ᱢᱟᱱᱣᱟ ᱠᱚ ᱵᱷᱩᱜᱟᱹᱜ ᱠᱟᱱᱟ᱾ ᱪᱮᱫ ᱞᱮᱠᱟ ᱵᱚᱱ ᱵᱷᱩᱜᱟᱹᱜ ᱠᱟᱱᱟ? ᱚ ᱠᱟᱛᱷᱟ ᱨᱮᱭᱟᱜ ᱢᱟᱱᱮ ᱫᱚ ᱦᱩᱭᱩᱜ ᱠᱟᱱᱟ ᱚᱣᱟᱝ᱾ ᱱᱚᱣᱟ ᱫᱷᱟᱹᱨᱛᱤ, ᱱᱚᱣᱟ ᱠᱚᱥᱢᱚᱥ, ᱱᱚᱣᱟ ᱵᱤᱥᱥᱚ ᱵᱨᱚᱦᱢᱟᱱᱰᱚ᱾ ᱤᱱᱟᱹ ᱛᱟᱭᱚᱢ ᱦᱟᱸᱜ ᱚᱛ, ᱱᱚᱜᱼᱚᱭ ᱚᱛ ᱦᱟᱥᱟ, ᱱᱚᱣᱟ ᱚᱛ ᱦᱟᱥᱟ ᱨᱮ ᱥᱤᱨᱡᱚᱱ ᱟᱠᱟᱱ, ᱡᱟᱱᱟᱢ ᱟᱠᱟᱱ ᱡᱤᱵᱽ ᱡᱤᱭᱟᱹᱞᱤ ᱥᱟᱶᱛᱮ ᱢᱟᱹᱱᱢᱤ ᱠᱚ ᱥᱟᱱᱟᱢ ᱜᱮᱵᱚᱱ ᱚᱜᱚᱜ ᱠᱟᱱᱟ᱾ ᱚᱜᱚᱜ ᱠᱟᱱᱟ ᱥᱮ ᱵᱚᱱ ᱵᱟᱝ? ᱚᱜ ᱢᱟᱱᱮ ᱵᱚᱱ ᱵᱩᱡᱷᱟᱹᱣ ᱮᱫᱟ᱾ ᱜᱩᱰᱩ ᱥᱮᱸᱫᱽᱨᱟ ᱦᱚᱲ ᱠᱟᱱᱟ ᱵᱚᱱ, ᱞᱟ ᱛᱮ ᱵᱟᱵᱚᱱ ᱥᱮᱴᱮᱨᱟᱭ ᱠᱷᱟᱱ ᱥᱮᱸᱜᱮᱞᱟᱭ ᱠᱟᱱᱟ ᱥᱮ ᱵᱚᱱ ᱵᱟᱝᱟ? ᱫᱷᱩᱣᱟᱹ ᱛᱮᱵᱚᱱ ᱚᱜ ᱛᱩᱫᱮᱭᱟ ᱥᱮ? ᱚᱱᱠᱟᱜᱮ ᱚᱠᱚᱭ ᱫᱚ ᱴᱟᱠᱟ ᱚᱵᱷᱟᱵ ᱛᱮ ᱚᱜᱚᱜ ᱠᱟᱱᱟ, ᱚᱠᱚᱭ ᱫᱚ ᱴᱟᱠᱟ ᱵᱟᱹᱲᱛᱤ ᱛᱮ ᱚᱜᱚᱜ ᱠᱟᱱᱟ, ᱚᱠᱚᱭ ᱫᱚ ᱜᱮᱭᱟᱱ ᱚᱵᱷᱟᱵ ᱛᱮ ᱚᱜᱚᱜ ᱠᱟᱱᱟ, ᱚᱠᱚᱭ ᱫᱚ ᱜᱮᱭᱟᱱ ᱵᱟᱹᱲᱛᱤ ᱛᱮ ᱚᱜᱚᱜ ᱠᱟᱱᱟ, ᱚᱠᱚᱭ ᱫᱚ ᱨᱩᱣᱟᱹᱜ ᱦᱟᱹᱥᱩᱜ ᱛᱮ ᱚᱜᱚᱜ ᱠᱟᱱᱟ, ᱚᱠᱚᱭ ᱫᱚ ᱦᱤᱥᱟᱹ ᱥᱩᱭᱟᱹ ᱵᱟᱹᱫᱤ ᱵᱟᱹᱭᱨᱤ ᱛᱮ ᱚᱜᱚᱜ ᱠᱟᱱᱟ᱾ ᱱᱚᱜᱼᱚ ᱱᱚᱝᱠᱟ ᱚᱜ ᱟᱠᱟᱱ ᱱᱚᱣᱟ ᱫᱷᱟᱹᱨᱛᱤ ᱯᱩᱨᱤ ᱨᱮ ᱢᱮᱱᱟᱜ ᱵᱚᱱᱟ᱾ ᱱᱚᱜᱼᱚᱭ ᱵᱚᱱ ᱚᱜᱚᱜ ᱠᱟᱱ, ᱱᱚᱜᱼᱚ ᱱᱚᱣᱟ ᱠᱟᱛᱷᱟ ᱜᱮ ᱚᱝ ᱢᱚᱛᱞᱚᱵ ᱢᱚᱪᱟ ᱨᱮᱭᱟᱜ ᱟᱲᱟᱝ ᱞᱮᱠᱟᱛᱮ ᱡᱩᱫᱤ ᱩᱱᱤ ᱥᱚᱫᱚᱨ ᱫᱟᱲᱮᱭᱟᱜᱼᱟ, ᱪᱮᱫ ᱞᱮᱠᱟᱭ ᱚᱜᱚᱜ ᱠᱟᱱᱟ, ᱟᱨ ᱚᱱᱟ ᱟᱡᱟᱜ ᱩᱭᱦᱟᱹᱨ ᱨᱮ ᱥᱟᱶᱛᱮ ᱟᱡᱟᱜ ᱠᱚᱞᱚᱢ ᱛᱮ ᱚᱞ ᱠᱟᱛᱮ ᱫᱚᱦᱚ ᱠᱟᱜᱼᱟ, ᱩᱱᱤ ᱦᱚᱲᱟᱜ ᱡᱤᱭᱚᱱ ᱫᱚ ᱥᱟᱶᱦᱟᱭᱮᱱ ᱛᱟᱭᱟ᱾ ᱱᱤᱜ ᱱᱤᱭᱟᱹ ᱢᱚᱬᱮ ᱜᱚᱴᱟᱝ ᱪᱤᱠᱤ ᱪᱮᱫ ᱞᱮᱠᱷᱟᱱ ᱜᱮ ᱟᱡᱟᱜ ᱡᱤᱭᱚᱱᱮ ᱥᱟᱶᱦᱟ ᱫᱟᱲᱮᱭᱟᱜ ᱛᱟᱭᱟ᱾ ᱱᱩᱜᱼᱩ ᱱᱩᱱᱟᱹᱝ ᱫᱟᱲᱮᱭᱟᱜ ᱡᱤᱱᱤᱥ ᱱᱩᱭ ᱮᱢ ᱦᱚᱴᱚ ᱠᱟᱜ᱾ ᱢᱤᱢᱤᱫᱴᱟᱝ ᱪᱤᱠᱤ ᱪᱮᱛᱟᱱ ᱨᱮ ᱢᱤᱢᱤᱫᱴᱟᱝ ᱢᱟᱱᱮ ᱢᱮᱱᱟᱜᱼᱟ᱾ ᱩᱱᱟᱹᱝ ᱡᱷᱚᱛᱚᱣᱟᱜ ᱨᱟᱹᱯᱩᱫ ᱠᱟᱛᱮ ᱞᱟᱹᱭ ᱨᱮᱭᱟᱜ ᱥᱚᱢᱚᱭ ᱫᱚ ᱱᱤᱛ ᱦᱚᱸ ᱵᱟᱹᱱᱩᱜᱼᱟ, ᱚᱠᱛᱚ ᱦᱚᱸ ᱯᱟᱨᱚᱢ ᱟᱠᱟᱱᱟ, ᱡᱟᱜᱮ ᱟᱹᱰᱤ ᱥᱟᱸᱜᱮ ᱦᱚᱲ ᱦᱚᱸᱵᱚᱱ ᱫᱩᱲᱩᱵ ᱟᱠᱟᱱᱟ᱾ ᱟᱨ ᱩᱱᱟᱹᱜ ᱥᱟᱸᱜᱮ ᱦᱚᱲ ᱛᱟᱞᱟᱨᱮ ᱚᱱᱠᱟᱱᱟᱜ ᱠᱟᱛᱷᱟ ᱞᱟᱹᱭ ᱠᱟᱛᱮ ᱟᱵᱚ ᱦᱚᱲ ᱟᱹᱲᱡᱷᱟᱹᱣ ᱦᱚᱸ ᱵᱟᱝ ᱴᱷᱤᱠᱤᱧ ᱟᱹᱭᱠᱟᱹᱣᱮᱫᱼᱟ᱾ ᱡᱟ ᱜᱮᱵᱚᱱ ᱦᱮᱡ ᱟᱠᱟᱱᱟ, ᱱᱩᱜᱼᱩ ᱱᱩᱠᱩ ᱫᱚᱵᱚᱱ ᱤᱛᱟᱹ ᱠᱟᱱᱟ᱾ ᱱᱤᱜᱼᱤ ᱱᱩᱠᱩ ᱜᱮ ᱡᱟᱦᱟᱸ ᱟᱵᱚᱣᱟᱜ ᱞᱩᱛᱩᱨ ᱨᱮ ᱛᱟᱹᱠᱤᱡᱚᱜ ᱠᱟᱱᱟ, ᱥᱟᱹᱨᱤᱜᱮ ᱟᱵᱚᱣᱟᱜ ᱦᱚᱲᱢᱚ ᱨᱮ ᱡᱩᱫᱤ ᱦᱚᱲ ᱢᱟᱭᱟᱢ ᱞᱤᱸᱜᱤᱱ ᱠᱟᱱᱟ, ᱦᱚᱲ ᱞᱮᱠᱟᱛᱮ ᱱᱚᱣᱟ ᱫᱤᱥᱚᱢ ᱨᱮ ᱛᱤᱸᱜᱩ ᱠᱮᱴᱮᱡ ᱨᱮᱱᱟᱜ ᱦᱚᱨ ᱰᱟᱦᱟᱨ ᱵᱚᱱ ᱯᱟᱸᱡᱟᱭᱟ᱾ ᱦᱚᱲ ᱠᱷᱚᱱ ᱡᱟᱦᱟᱸᱭ ᱠᱚ ᱥᱩᱛᱩᱜ ᱟᱸᱰᱮᱡᱮᱫ ᱵᱚᱱᱟ, ᱚᱱᱛᱮ ᱠᱷᱚᱱ ᱫᱚ ᱵᱟᱵᱚᱱ ᱢᱚᱦᱰᱟᱜᱼᱟ, ᱚᱱᱛᱮ ᱫᱚ ᱟᱵᱚᱣᱟᱜ ᱞᱚᱦᱚᱢ ᱰᱟᱦᱟᱨ ᱥᱮᱱ ᱵᱚᱱ ᱢᱚᱦᱰᱟᱜ ᱠᱟᱱᱟ᱾ ᱡᱤᱣᱤᱫ ᱛᱟᱦᱮᱸ ᱠᱟᱛᱮ ᱨᱮᱦᱚᱸ ᱵᱚᱱ ᱜᱚᱡ ᱠᱚᱜᱼᱟ᱾ ᱡᱟᱜᱮ ᱟᱨᱦᱚᱸ ᱟᱹᱰᱤ ᱜᱟᱱ ᱨᱚᱲ ᱛᱮᱭᱟᱜ ᱢᱮᱱᱟᱜᱼᱟ᱾ ᱨᱚᱲ ᱛᱮᱫᱚ ᱢᱤᱫ ᱫᱤᱱ ᱨᱮ ᱵᱟᱝ ᱪᱟᱵᱟᱜᱼᱟ᱾ ᱨᱚᱲ ᱞᱮᱠᱷᱟᱱ 12 ᱫᱤᱱ ᱥᱤᱧ ᱧᱤᱫᱟᱹ ᱠᱟᱛᱮ ᱵᱚᱱ ᱨᱚᱲ ᱨᱮᱦᱚᱸ ᱱᱩᱭ ᱦᱟᱲᱟᱢᱟᱜ ᱵᱟᱝ ᱪᱟᱵᱟᱜᱼᱟ᱾ ᱩᱱᱟᱹᱝ ᱚᱞ ᱢᱮᱱᱟᱜ ᱟᱱ ᱛᱟᱭᱟ, ᱩᱱᱟᱹᱜ ᱦᱩᱫᱤᱥ ᱫᱤᱥᱟᱹ ᱢᱮᱱᱟᱜ ᱟᱱ ᱛᱟᱭᱟ᱾ ᱟᱫᱚ ᱩᱱᱟᱹᱝ ᱫᱚ ᱵᱟᱵᱚᱱ ᱨᱚᱲᱟ᱾ ᱡᱟᱦᱟᱸ ᱜᱮ ᱟᱥᱚᱞ ᱟᱥᱚᱞ ᱠᱟᱛᱷᱟ, ᱡᱟᱦᱟᱸ ᱰᱟᱦᱟᱨ ᱦᱟᱸᱜ ᱟᱵᱚ ᱟᱹᱣᱨᱤ ᱵᱚᱱ ᱛᱟᱲᱟᱢ ᱥᱮᱴᱮᱨᱟ, ᱚᱱᱟ ᱰᱟᱦᱟᱨ ᱛᱮ ᱫᱮᱵᱚᱱ ᱢᱚᱦᱰᱟᱜᱼᱟ, ᱛᱚᱵᱮ ᱟᱱᱟ ᱡᱟᱹᱛᱤ ᱞᱮᱠᱟᱛᱮ ᱱᱚᱣᱟ ᱫᱤᱥᱚᱢ ᱨᱮᱵᱚᱱ ᱵᱟᱧᱪᱟᱜᱼᱟ᱾ ᱡᱟᱹᱛᱤ ᱡᱟᱹᱛᱤ ᱠᱟᱛᱮ ᱵᱟᱵᱚᱱ ᱦᱟᱹᱴᱤᱧᱚᱜᱼᱟ, ᱡᱟᱹᱛᱤ ᱡᱟᱹᱛᱤ ᱠᱟᱛᱮ ᱵᱟᱵᱚᱱ ᱦᱟᱹᱴᱤᱧᱚᱜᱼᱟ, ᱫᱷᱚᱨᱚᱢ ᱫᱷᱚᱨᱚᱢ ᱠᱟᱛᱮ ᱵᱟᱵᱚᱱ ᱦᱟᱹᱴᱤᱧᱚᱜᱼᱟ᱾ ᱟᱵᱚ ᱫᱚ ᱡᱷᱚᱛᱚ ᱦᱚᱸᱵᱚᱱ ᱦᱚᱲ ᱦᱚᱯᱚᱱ ᱠᱟᱱᱟ᱾ ᱟᱵᱚ ᱫᱚ ᱢᱤᱫ ᱦᱟᱲᱟᱢ ᱦᱚᱯᱚᱱ ᱠᱟᱱᱟ ᱵᱚᱱ᱾ ᱢᱤᱫᱴᱟᱝ ᱦᱟᱲᱟᱢ ᱨᱮᱱ ᱥᱟᱛᱴᱤ ᱵᱚᱭᱦᱟ ᱠᱟᱱᱟ ᱠᱚ᱾ ᱩᱱᱠᱩ ᱵᱚᱭᱦᱟ ᱠᱚ ᱵᱤᱵᱟᱹᱫ ᱞᱮᱱᱠᱷᱟᱱ ᱩᱱᱤ ᱦᱟᱲᱟᱢᱟᱜ ᱜᱷᱟᱨᱚᱸᱡᱽ ᱪᱮᱫ ᱞᱮᱠᱟ ᱨᱟᱹᱯᱩᱫ ᱪᱟᱵᱟᱜ ᱛᱟᱭᱟ, ᱚᱱᱠᱟ ᱜᱮ ᱱᱚᱣᱟ ᱫᱷᱟᱹᱨᱛᱤ ᱨᱮ ᱟᱵᱚ ᱫᱚ ᱢᱤᱫ ᱦᱟᱲᱟᱢ ᱦᱚᱯᱚᱱ ᱠᱟᱱᱟ ᱵᱚᱱ᱾ ᱢᱤᱫᱴᱟᱝ ᱫᱚ ᱢᱤᱫ ᱦᱟᱲᱟᱢ, ᱩᱱᱤ ᱦᱟᱲᱟᱢ ᱫᱚ ᱦᱚᱲ ᱦᱟᱲᱟᱢ, ᱩᱱᱤ ᱨᱤᱱ ᱦᱚᱯᱚᱱ ᱫᱚ ᱚᱠᱚᱭ ᱠᱟᱱᱟᱭ? ᱢᱤᱫ ᱫᱚ ᱥᱟᱱᱛᱟᱲ ᱠᱟᱱᱟᱭ, ᱢᱤᱫ ᱫᱚ ᱞᱟᱲᱠᱟ ᱠᱟᱱᱟᱭ, ᱢᱤᱫ ᱫᱚ ᱠᱚᱰᱟ ᱠᱟᱱᱟᱭ, ᱢᱤᱫ ᱫᱚ ᱢᱩᱸᱰᱟᱹ ᱠᱟᱱᱟᱭ, ᱢᱤᱫ ᱫᱚ ᱳᱨᱟᱸᱣ ᱠᱟᱱᱟᱭ᱾ ᱱᱚᱝᱠᱟ ᱠᱟᱛᱮ ᱮᱭᱟᱭ ᱴᱷᱮᱱ ᱵᱚᱱ ᱦᱟᱹᱴᱤᱧ ᱟᱠᱟᱱᱟ᱾ ᱟᱨᱦᱚᱸ ᱟᱹᱰᱤ ᱜᱟᱱ ᱱᱚᱝᱠᱟ ᱵᱚᱱ ᱦᱟᱹᱴᱤᱧ ᱟᱠᱟᱱ ᱛᱟᱵᱚᱱ, ᱦᱟᱹᱴᱤᱧ ᱦᱟᱯᱟᱴᱤᱧ ᱠᱟᱛᱮ ᱵᱚᱱ ᱪᱷᱤᱢ ᱪᱷᱟᱹᱛᱩᱨ ᱪᱟᱵᱟ ᱟᱠᱟᱱᱟ᱾ ᱚᱱᱟ ᱦᱟᱹᱴᱤᱧ ᱦᱟᱯᱟᱴᱤᱧ ᱠᱷᱚᱱ ᱥᱟᱦᱟ ᱠᱟᱛᱮ ᱫᱮᱞᱟ ᱢᱤᱫ ᱦᱚᱨ ᱛᱮᱵᱚᱱ ᱢᱚᱦᱰᱟᱜᱼᱟ᱾ ᱡᱟᱦᱟᱸ ᱦᱚᱨ ᱰᱟᱦᱟᱨ ᱚᱞᱚᱜ ᱰᱟᱦᱟᱨ, ᱡᱟᱦᱟᱸ ᱪᱤᱠᱤ ᱟᱵᱚᱣᱟᱜ ᱟᱲᱟᱝ ᱴᱷᱟᱢ ᱴᱷᱟᱢ ᱚᱞ ᱨᱟᱠᱟᱵᱟ, ᱚᱱᱟ ᱰᱟᱦᱟᱨ ᱛᱮᱵᱚᱱ ᱢᱚᱦᱰᱟᱜᱼᱟ᱾ ᱚᱱᱟ ᱰᱟᱦᱟᱨ ᱛᱮᱵᱚᱱ ᱢᱚᱦᱰᱟ ᱞᱮᱱᱟ, ᱫᱷᱟᱹᱨᱛᱤ ᱨᱮ ᱢᱟᱹᱱᱢᱤ ᱞᱮᱠᱟ ᱢᱟᱹᱱᱢᱤ ᱵᱚᱱ ᱛᱤᱸᱜᱩ ᱠᱮᱴᱮᱡᱚᱜᱼᱟ᱾ ᱟᱨ ᱵᱟᱝᱠᱷᱟᱱ ᱮᱴᱟᱜ ᱡᱟᱹᱛᱤ, ᱮᱴᱟᱜ ᱫᱷᱚᱨᱚᱢ ᱴᱷᱮᱱ ᱵᱚᱱ ᱠᱚᱞᱥᱟ ᱢᱟᱜᱟᱞ ᱦᱚᱪᱚᱜᱼᱟ᱾ ᱩᱱᱠᱩᱣᱟᱜ ᱞᱟᱹᱠᱛᱤ ᱨᱮᱵᱚᱱ ᱞᱟᱜᱟᱜᱼᱟ, ᱟᱵᱚᱣᱟᱜ ᱞᱟᱹᱠᱛᱤ ᱫᱚ ᱛᱤᱥ ᱦᱚᱸ ᱵᱟᱵᱚᱱ ᱯᱩᱨᱟᱹᱣ ᱫᱟᱲᱮᱭᱟᱜᱼᱟ᱾ ᱢᱟ ᱛᱟᱦᱞᱮ ᱟᱭᱢᱟ ᱟᱭᱢᱟ ᱥᱟᱨᱦᱟᱣ᱾ ᱞᱟᱹᱭ ᱠᱮᱜ ᱟᱹᱧ ᱟᱹᱰᱤ ᱜᱟᱱ, ᱚᱠᱚᱭ ᱠᱚ ᱦᱟᱹᱥᱩ ᱠᱮᱫ ᱵᱚᱱᱟ, ᱚᱠᱚᱭ ᱠᱚᱵᱚᱱ ᱠᱩᱥᱤᱭᱟᱜ ᱠᱟᱱ, ᱵᱟᱹᱲᱤᱡᱟᱜ ᱨᱮᱫᱚ ᱤᱠᱟᱹ ᱠᱟᱹᱧ ᱯᱮ, ᱵᱮᱥ ᱫᱚ ᱥᱟᱨᱦᱟᱣ ᱛᱟᱵᱚᱱ ᱯᱮ᱾ ᱟᱭᱢᱟ ᱠᱟᱛᱷᱟ ᱢᱮᱱᱟᱜᱼᱟ, ᱱᱚᱝᱠᱟ ᱜᱮ ᱟᱨᱦᱚᱸ ᱵᱚ ᱫᱩᱲᱩᱵ ᱧᱟᱯᱟᱢᱟ, ᱜᱟᱯᱟᱞ ᱢᱟᱨᱟᱣ ᱟᱵᱚᱱ, ᱛᱷᱩᱛᱤᱭᱟᱵᱚᱱ, ᱥᱤᱧᱟᱵᱚᱱ, ᱧᱤᱫᱟᱹᱭᱟᱵᱚᱱ᱾ ᱫᱤᱱ ᱫᱚ ᱵᱟᱝ ᱪᱟᱵᱟᱜᱼᱟ, ᱫᱤᱱ ᱫᱚ ᱫᱤᱱ ᱟᱠᱟ ᱜᱮ ᱪᱟᱞᱟᱣ ᱤᱫᱤᱜᱼᱟ, ᱟᱵᱚ ᱫᱚᱵᱚᱱ ᱪᱟᱵᱟᱜᱼᱟ, ᱠᱤᱱᱛᱩ ᱤᱛᱟᱹ ᱛᱮᱫ ᱵᱚᱱ ᱮᱨ ᱦᱚᱴᱚ ᱠᱟᱜ ᱠᱷᱟᱱ ᱚᱱᱟ ᱫᱚ ᱟᱨᱦᱚᱸ ᱡᱚ ᱵᱟᱦᱟᱜᱼᱟ᱾ ᱢᱟ ᱛᱟᱦᱞᱮ ᱱᱚᱰᱮ ᱜᱮ ᱤᱧᱟᱹᱜ ᱠᱷᱟᱴᱚ ᱢᱟᱪᱷᱟ ᱠᱟᱛᱷᱟ ᱢᱮᱱ ᱠᱟᱛᱮᱧ ᱢᱩᱪᱟᱹᱫ ᱠᱟᱫᱟ᱾ ᱢᱟ ᱥᱟᱱᱟᱢ ᱠᱚ ᱥᱟᱨᱦᱟᱣ᱾